ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱹᱞᱤᱭᱟᱹᱯᱟᱲ ᱨᱮᱱᱟᱜ ᱠᱩᱪᱤᱭᱟᱹᱯᱚᱫᱟ ᱟᱹᱛᱩ ᱨᱤᱱᱤᱡ ᱵᱟᱡᱚᱞ ᱵᱟᱥᱠᱮᱭᱤᱡ ᱦᱚᱯᱚᱱ ᱮᱨᱟ ᱵᱤᱡᱚᱭ ᱞᱚᱠᱷᱢᱤ ᱵᱟᱥᱠᱮ ᱫᱚ ᱪᱷᱟᱹᱛᱤᱠ ᱴᱷᱮᱱᱮ ᱴᱷᱟᱶ ᱞᱮᱱ ᱠᱷᱟᱹᱛᱤᱨ 7 ᱱᱚᱵᱷᱮᱢᱵᱚᱨ ᱦᱤᱞᱚᱜ ᱢᱤᱫ ᱡᱚᱢ ᱡᱟᱹᱛᱤ ᱠᱟᱹᱢᱤ ᱦᱚᱨᱟ ᱠᱚ ᱫᱚᱦᱚ ᱞᱮᱫᱼᱟ᱾ ᱚᱱᱟ ᱠᱟᱹᱢᱤ ᱦᱚᱨᱟ ᱨᱮ ᱜᱩᱱᱟᱹᱯᱩᱨ ᱯᱤᱲ ᱯᱟᱨᱜᱟᱱᱟ ᱱᱟᱨᱟᱭᱚᱱ ᱦᱮᱢᱵᱽᱨᱚᱢ ᱛᱤᱠᱤᱱ ᱫᱚ ᱵᱮᱨᱮᱞ ᱫᱟᱜ ᱠᱤᱱ ᱵᱚᱸᱜᱟ ᱞᱮᱫᱼᱟ᱾ ᱚᱱᱟ ᱤᱫᱤᱭᱟᱛᱮ ᱪᱟᱞᱟᱣᱮᱱ ᱢᱟᱹᱦᱤᱛ 19 ᱰᱤᱥᱮᱢᱵᱚᱨ ᱦᱤᱞᱚᱜ ᱢᱚᱭᱩᱨᱵᱷᱚᱸᱡᱽ ᱟᱨ ᱵᱟᱞᱮᱥᱚᱨ ᱨᱤᱱ ᱯᱟᱨᱜᱟᱱᱟ ᱵᱟᱵᱟ ᱠᱚ ᱚᱱᱟ ᱴᱷᱟᱶ ᱨᱮ ᱥᱮᱴᱮᱨ ᱠᱟᱛᱮ ᱫᱟᱜ ᱵᱚᱸᱜᱟ ᱟᱨ ᱦᱟᱺᱰᱤ ᱵᱚᱸᱜᱟ ᱨᱮᱱᱟᱜ ᱠᱚ ᱥᱟᱞᱟ ᱜᱚᱴᱟ ᱞᱮᱫᱼᱟ᱾ ᱢᱮᱱᱠᱷᱟᱱ ᱯᱤᱲ ᱯᱟᱨᱜᱟᱱᱟ ᱱᱟᱨᱟᱭᱚᱱ ᱦᱮᱢᱵᱽᱨᱚᱢ ᱛᱤᱠᱤᱱ ᱫᱚ ᱚᱱᱟ ᱴᱷᱟᱶ ᱨᱮ ᱵᱟᱝᱠᱤᱱ ᱥᱮᱴᱮᱨ ᱞᱮᱱᱟ᱾ ᱚᱱᱟᱛᱮ ᱱᱚᱣᱟ ᱜᱟᱯᱟᱞᱢᱟᱨᱟᱣ ᱫᱚ ᱦᱤᱡᱩᱜ ᱠᱟᱱ ᱯᱷᱮᱵᱽᱨᱩᱣᱟᱨᱤ ᱵᱚᱸᱜᱟ ᱨᱮᱠᱚ ᱴᱷᱟᱹᱣᱠᱟᱹ ᱠᱮᱫᱼᱟ᱾ ᱟᱹᱞᱤᱧ ᱦᱩᱭᱩᱜ ᱠᱟᱱᱟᱞᱤᱧ ᱢᱩᱠᱩᱱᱫᱚ ᱴᱩᱰᱩ᱾ ᱟᱨ ᱚᱲᱟᱜ ᱛᱟᱹᱞᱤᱧ ᱫᱚ ᱵᱟᱹᱞᱤᱭᱟᱹᱯᱟᱲ ᱵᱞᱚᱠ ᱪᱚᱠᱚᱵᱨᱚᱦᱢᱚ᱾ ᱛᱚ ᱛᱮᱦᱮᱧ ᱱᱚᱣᱟ ᱟᱞᱮ ᱴᱚᱞᱟ ᱨᱮ ᱢᱤᱫᱴᱟᱝ ᱱᱚᱝᱠᱟ ᱡᱚᱢ ᱡᱟᱹᱛᱤ ᱠᱟᱹᱢᱤ ᱦᱩᱭ ᱞᱮᱱᱟ, ᱚᱱᱟᱨᱮ ᱠᱟᱹᱴᱤᱡ ᱪᱩᱞᱩᱝ ᱠᱟᱹᱢᱤ ᱰᱟᱦᱟᱨ ᱮᱴᱠᱮᱴᱚᱬᱮ ᱦᱩᱭ ᱞᱮᱱ ᱠᱷᱟᱹᱛᱤᱨ ᱛᱮ ᱫᱤᱥᱚᱢ ᱨᱮᱱ ᱯᱟᱨᱜᱟᱱᱟ ᱠᱚ ᱛᱮᱦᱮᱧ ᱠᱚ ᱱᱚᱰᱮ ᱠᱚ ᱡᱟᱣᱨᱟ ᱠᱟᱛᱮᱫ ᱩᱱᱠᱩ ᱠᱚ ᱚᱱᱟ ᱠᱚᱠᱚ ᱥᱚᱡᱷᱮ ᱦᱚᱴᱚ ᱠᱟᱜᱼᱟ᱾ ᱚᱱᱟ ᱵᱷᱩᱞ ᱫᱚ ᱠᱟᱹᱴᱤᱡ ᱪᱩᱞᱩᱝ ᱱᱚᱜᱼᱚ ᱱᱚᱣᱟ ᱡᱮ ᱟᱞᱮ ᱦᱟᱺᱰᱤ ᱪᱚᱰᱚᱨ, ᱢᱤᱫᱴᱷᱮᱱ ᱦᱟᱺᱰᱤ ᱪᱚᱰᱚᱨ ᱵᱟᱝ ᱠᱟᱛᱮᱫ ᱚᱱᱟ ᱟᱞᱮ ᱱᱩᱱᱤᱭᱟᱹ ᱫᱟᱜ ᱞᱮ ᱪᱚᱰᱚᱨ ᱞᱮᱜᱼᱟ᱾ ᱛᱚ ᱟᱞᱮᱭᱟᱜ ᱫᱤᱥ ᱦᱩᱫᱤᱥ ᱤᱫᱤ ᱠᱟᱛᱮ ᱱᱟᱜ ᱚᱠᱚᱭ ᱱᱟᱜ ᱟᱹᱭᱩᱨ ᱞᱮᱭᱟᱭ, ᱟᱹᱭᱩᱨᱤᱭᱟᱹ ᱜᱚᱢᱠᱮ ᱛᱟᱞᱮ ᱱᱟᱜ, ᱩᱱᱤᱭᱟᱜ ᱫᱤᱥ ᱦᱩᱫᱤᱥ ᱠᱤ ᱟᱨ ᱚᱠᱚᱭᱟᱜ ᱫᱤᱥ ᱦᱩᱫᱤᱥ ᱛᱮ ᱡᱟᱦᱟᱸ ᱱᱚᱣᱟ ᱞᱮ ᱠᱟᱹᱢᱤ ᱞᱮᱜᱼᱟ, ᱠᱤᱱᱛᱩ ᱡᱮᱦᱮᱛᱩ ᱫᱤᱥᱚᱢ ᱦᱚᱲ ᱱᱚᱣᱟ ᱠᱚ ᱢᱮᱱ ᱠᱮᱜᱼᱟ, ᱱᱚᱣᱟ ᱫᱚ ᱵᱮᱵᱟᱹᱲᱤᱡ ᱠᱟᱹᱢᱤ ᱠᱟᱱᱟ, ᱱᱚᱣᱟ ᱫᱚ ᱦᱟᱺᱰᱤ ᱜᱮ ᱪᱚᱰᱚᱨ ᱠᱚᱜᱼᱟ, ᱚᱱᱟ ᱫᱚ ᱟᱞᱮ ᱫᱚ ᱵᱟᱞᱮ ᱞᱟᱹᱭ ᱫᱟᱲᱮᱭᱟᱜᱼᱟ᱾ ᱡᱮᱦᱮᱛᱩ ᱚᱠᱚᱭ ᱱᱟᱜ ᱵᱤᱦᱤᱛ ᱞᱮᱜᱼᱟᱭ, ᱩᱱᱤ ᱮᱱᱟᱭ ᱞᱟᱹᱭ ᱫᱟᱲᱮᱭᱟᱜᱼᱟᱭ ᱚᱱᱟ ᱫᱚ ᱴᱷᱤᱠ ᱥᱮ ᱵᱟᱹᱲᱤᱡ ᱠᱟᱱᱟ᱾ ᱤᱭᱟᱛᱮᱱ ᱛᱚ ᱟᱞᱮ ᱫᱚ ᱪᱮᱫ ᱞᱮᱠᱟ ᱛᱮᱵᱚᱱ ᱞᱟᱹᱭᱟ ᱱᱟᱜ ᱚᱱᱟ ᱫᱚ ᱵᱷᱩᱞᱟ ᱥᱮ ᱠᱷᱟᱨᱟᱯᱟ? ᱛᱚ ᱟᱡ ᱢᱟᱭ ᱢᱮᱱᱮᱫᱼᱟ ᱵᱮᱥᱮ ᱠᱟᱹᱢᱤ, ᱚᱱᱟᱭ ᱞᱟᱹᱭ ᱫᱟᱲᱮᱭᱟᱜᱼᱟ ᱚᱱᱟ ᱵᱮᱥᱮ ᱠᱟᱹᱢᱤ ᱟᱠᱟᱫᱼᱟ ᱥᱮ ᱵᱟᱹᱲᱤᱡ ᱮ ᱠᱟᱹᱢᱤ ᱟᱠᱟᱫᱼᱟ᱾ ᱟᱞᱮ ᱫᱚ ᱦᱟᱺᱰᱤ ᱜᱮᱞᱮ ᱵᱚᱸᱜᱟᱭᱮᱫᱼᱟ᱾ ᱦᱳᱭ, ᱛᱚ ᱚᱱᱟ ᱫᱚ ᱱᱚᱜᱼᱚ ᱱᱚᱣᱟ ᱡᱮ ᱛᱮᱦᱮᱧ ᱡᱚᱢ ᱡᱟᱹᱛᱤ ᱠᱟᱹᱢᱤ ᱦᱚᱸ ᱟᱞᱮ ᱫᱚ ᱱᱚᱣᱟ ᱴᱚᱞᱟ ᱠᱚᱨᱮ ᱦᱚᱸ ᱵᱟᱞᱮ ᱵᱟᱲᱟᱭᱟ ᱛᱟᱦᱮᱸᱫ, ᱡᱮᱦᱮᱛᱩ ᱩᱱᱠᱤᱱ ᱟᱹᱜᱩᱣᱟᱹᱱ ᱦᱤᱥᱟᱹᱵ ᱛᱮ ᱟᱹᱠᱤᱱ ᱱᱚᱣᱟ ᱠᱟᱹᱢᱤ ᱠᱤᱱ ᱠᱚᱨᱟᱣ ᱠᱮᱜᱼᱟ᱾ ᱛᱚ ᱱᱚᱣᱟ ᱨᱮᱭᱟᱜ ᱪᱮᱫ ᱠᱚ ᱫᱚᱨᱠᱟᱨ ᱞᱟᱠ ᱞᱟᱹᱠᱛᱤ ᱩᱱᱠᱤᱱ ᱠᱤᱱ ᱵᱟᱲᱟᱭᱟ, ᱩᱱᱠᱤᱱᱟᱜ ᱟᱹᱭᱩᱨ ᱤᱫᱤ ᱠᱟᱛᱮ, ᱥᱟᱡᱮᱥᱚᱱ ᱤᱫᱤ ᱠᱟᱛᱮ ᱱᱚᱣᱟ ᱞᱮ ᱠᱟᱹᱢᱤ ᱞᱮᱜᱼᱟ᱾ ᱛᱚ ᱩᱱᱠᱤᱱ ᱜᱮ ᱱᱟᱜ ᱚᱱᱟ ᱨᱮᱭᱟᱜ ᱫᱚᱠᱤᱱ ᱵᱟᱲᱟᱭᱟ ᱡᱮ ᱱᱚᱣᱟ ᱫᱚ ᱴᱷᱤᱠ ᱠᱟᱱᱟ ᱥᱮ ᱠᱷᱟᱨᱟᱯ ᱠᱟᱱᱟ᱾ ᱦᱮᱸ᱾ ᱟᱹᱞᱤᱧᱟᱜ ᱩᱯᱨᱩᱢ ᱫᱚ ᱪᱟᱸᱫᱽᱨᱟ ᱦᱮᱢᱵᱨᱚᱢ᱾ ᱟᱫᱚ ᱜᱚᱢᱠᱮ, ᱱᱚᱰᱮ ᱪᱮᱫ ᱦᱩᱭᱮᱱ ᱛᱮᱵᱤᱱ ᱦᱮᱡ ᱞᱮᱱᱟ? ᱛᱮᱦᱮᱧ ᱱᱚᱰᱮ ᱦᱩᱭ ᱞᱮᱱᱟ ᱱᱚᱝᱠᱟᱱᱟᱜ ᱢᱤᱫᱴᱟᱝ ᱚᱜᱷᱚᱴᱚᱱ ᱜᱷᱚᱴᱟᱣ ᱞᱮᱱᱟ, ᱡᱟᱦᱟᱸ ᱯᱚᱨᱮ ᱟᱵᱚ ᱡᱟᱹᱛ ᱨᱤᱱᱤᱡ ᱢᱤᱫᱴᱟᱝ ᱠᱩᱲᱤ ᱜᱤᱫᱽᱨᱟᱹ ᱮᱴᱟᱜ ᱡᱟᱹᱛ ᱨᱮ ᱴᱷᱟᱶ ᱮᱱᱟᱭ᱾ ᱚᱱᱟᱨᱮ ᱠᱤᱪᱷᱩ ᱵᱚᱸᱜᱟ ᱵᱩᱨᱩ ᱠᱚ ᱦᱟᱱᱛᱮ ᱱᱟᱛᱮ ᱧᱚᱜ ᱞᱮᱜᱼᱟ ᱠᱚ᱾ ᱛᱚ ᱱᱚᱰᱮ ᱡᱟᱦᱟᱸ ᱞᱮᱠᱟ ᱟᱵᱚᱣᱟᱜ ᱵᱚᱸᱜᱟ ᱵᱩᱨᱩ ᱦᱩᱭᱩᱜ ᱨᱮᱱᱟᱜ ᱛᱟᱦᱮᱸ ᱞᱮᱱᱟ, ᱚᱱᱠᱟ ᱵᱟᱝ ᱠᱟᱛᱮ ᱩᱱᱠᱩ ᱫᱟᱜ ᱛᱮᱠᱚ ᱵᱚᱸᱜᱟ ᱠᱮᱜᱼᱟ᱾ ᱚᱱᱟ ᱤᱫᱤ ᱠᱟᱛᱮ ᱜᱮ ᱛᱮᱦᱮᱧ ᱵᱟᱞᱮᱥᱚᱨ, ᱢᱚᱭᱩᱨᱵᱷᱚᱸᱡᱽ ᱵᱟᱨ ᱯᱟᱦᱴᱟ ᱨᱮᱱ ᱢᱟᱹᱡᱷᱤ ᱢᱟᱯᱟᱧᱡᱤ ᱠᱚ ᱦᱮᱡ ᱠᱟᱛᱮ ᱱᱚᱰᱮ ᱚᱱᱟ ᱨᱮᱱᱟᱜ ᱜᱟᱞᱚᱪ ᱠᱚ ᱫᱚᱦᱚ ᱞᱮᱜᱼᱟ᱾ ᱟᱫᱚ ᱜᱚᱢᱠᱮ, ᱚᱠᱟᱨᱮ ᱵᱟᱹᱲᱤᱡ ᱮᱱᱟ ᱱᱚᱣᱟ? ᱟᱫᱚ ᱱᱚᱰᱮ ᱢᱤᱫᱴᱟᱝ ᱱᱚᱣᱟ ᱫᱚ ᱵᱟᱹᱲᱤᱡ ᱮᱱᱟ, ᱡᱮᱦᱮᱛᱩ ᱟᱵᱚ ᱥᱟᱱᱛᱟᱲ ᱥᱟᱶᱛᱟ ᱨᱮ ᱟᱵᱚ ᱥᱮᱫᱟᱭ ᱦᱟᱯᱲᱟᱢ ᱠᱚᱣᱟᱜ ᱟᱹᱱ ᱟᱹᱨᱤ ᱛᱮ ᱦᱮᱡ ᱠᱟᱛᱮ ᱟᱵᱚ ᱫᱚ ᱱᱚᱝᱠᱟᱱᱟᱜ ᱵᱚᱸᱜᱟ ᱵᱩᱨᱩ ᱫᱚ ᱦᱟᱺᱰᱤ ᱜᱮᱵᱚᱱ ᱪᱚᱰᱚᱨ ᱟᱠᱚᱣᱟ᱾ ᱟᱫᱚ ᱱᱚᱰᱮ ᱚᱱᱟ ᱵᱟᱝ ᱠᱟᱛᱮ ᱛᱮᱦᱮᱧ ᱱᱚᱰᱮ ᱫᱟᱜ ᱠᱚ ᱵᱚᱸᱜᱟ ᱠᱮᱫ ᱠᱷᱟᱹᱛᱤᱨ ᱜᱮ ᱱᱚᱰᱮ ᱫᱩᱯᱲᱩᱵ ᱫᱚ ᱦᱩᱭ ᱞᱮᱱᱟ᱾ ᱞᱮᱠᱷᱟᱱ ᱫᱚ ᱱᱚᱣᱟ ᱠᱟᱱᱟ, ᱟᱵᱚᱨᱮᱱ ᱥᱮᱫᱟᱭ ᱟᱹᱱ ᱟᱹᱨᱤ ᱴᱷᱮᱱ ᱠᱷᱚᱱ ᱵᱚᱱ ᱡᱩᱫᱤ ᱦᱟᱯᱲᱟᱢ ᱵᱤᱫᱟᱹᱞ ᱠᱷᱚᱱ ᱵᱚᱱ ᱥᱟᱵ ᱟᱹᱜᱩᱭᱟ, ᱛᱚᱵᱮ ᱚᱱᱟ ᱫᱚ ᱯᱩᱨᱟᱹ ᱠᱷᱟᱨᱟᱯᱚᱜ ᱠᱟᱱᱟ᱾ ᱟᱵᱚ ᱥᱟᱶᱛᱟ ᱢᱟᱞᱚᱴᱚᱜ ᱠᱟᱱᱟ, ᱟᱵᱚ ᱥᱟᱶᱛᱟ ᱨᱮᱱ ᱦᱚᱲ ᱡᱷᱚᱛᱚ ᱵᱚᱱ ᱪᱷᱤᱛᱤ ᱵᱤᱛᱤ ᱪᱟᱵᱟᱜ ᱠᱟᱱᱟ᱾ ᱟᱫᱚ ᱱᱚᱰᱮ ᱛᱮᱦᱮᱧ ᱱᱚᱣᱟ ᱯᱷᱟᱭᱥᱟᱞᱟᱭᱮᱱᱟ, ᱱᱚᱣᱟ ᱛᱮᱦᱮᱧ ᱡᱟᱦᱟᱸ ᱛᱤᱱᱟᱹᱝ ᱢᱟᱯᱟᱧᱡᱤ ᱠᱚᱠᱚ ᱦᱮᱡ ᱞᱮᱱᱟ, ᱩᱱᱠᱩ ᱱᱚᱣᱟ ᱛᱮᱦᱮᱧ ᱠᱚ ᱱᱚᱰᱮ ᱵᱩᱴᱟᱹ ᱠᱮᱜᱼᱟ ᱠᱚ, ᱜᱚᱴᱟ ᱠᱮᱜᱼᱟ ᱠᱚ, ᱥᱟᱨ ᱠᱮᱜᱼᱟ ᱠᱚ, ᱥᱟᱹᱜᱩᱱ ᱠᱮᱜᱼᱟ ᱠᱚ᱾ ᱛᱚ ᱡᱟᱦᱟᱸ ᱫᱟᱜ ᱵᱚᱸᱜᱟ ᱟᱠᱟᱱᱟ, ᱚᱱᱟ ᱫᱚ ᱵᱷᱩᱞ ᱟᱠᱟᱱ ᱜᱮᱭᱟ᱾ ᱛᱚᱵᱮ ᱱᱚᱣᱟ ᱨᱮᱱᱟᱜ ᱱᱚᱣᱟ ᱜᱩᱱ ᱫᱚ ᱟᱨ ᱠᱤᱪᱷᱩ ᱫᱤᱱ ᱴᱟᱭᱤᱢ ᱠᱚ ᱦᱟᱛᱟᱣ ᱠᱮᱜᱼᱟ, ᱦᱤᱡᱩᱜ ᱠᱟᱱ ᱯᱷᱮᱵᱽᱨᱩᱣᱟᱨᱤ ᱢᱟᱥ, ᱛᱚ ᱚᱱᱟ ᱨᱮᱱᱟᱜ ᱵᱮᱥ ᱞᱮᱠᱟ ᱯᱷᱟᱭᱥᱟᱞᱟ ᱫᱚ ᱦᱩᱭᱩᱜᱼᱟ᱾ ᱫᱚᱥᱟᱨ ᱠᱷᱚᱵᱚᱨ, ᱩᱲᱤᱥᱥᱟ ᱯᱚᱱᱚᱛ ᱵᱟᱞᱮᱥᱚᱨ ᱦᱚᱱᱚᱛ ᱵᱟᱹᱞᱤᱭᱟᱹᱯᱟᱲ ᱵᱚᱱᱚᱛ ᱨᱮ ᱢᱮᱱᱟᱜ ᱠᱚᱲᱟᱥᱤᱢᱲᱤ ᱯᱷᱩᱞᱵᱟᱹᱲᱤᱭᱟᱹ ᱟᱹᱛᱩ ᱨᱮ 125 ᱜᱚᱴᱟᱝ ᱜᱷᱟᱨᱚᱸᱡᱽ ᱢᱮᱱᱟᱜ ᱠᱚᱣᱟ᱾ ᱟᱹᱜᱤᱞ ᱦᱟᱯᱲᱟᱢ ᱠᱚᱣᱟᱜ ᱟᱹᱨᱤᱪᱟᱹᱞᱤ ᱞᱮᱠᱟᱛᱮ ᱥᱟᱹᱨᱤ ᱥᱟᱨᱡᱚᱢ ᱡᱟᱦᱮᱨ ᱜᱟᱲ ᱨᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱫᱮᱵᱟ ᱥᱮᱵᱟ ᱠᱚ ᱞᱟᱹᱜᱤᱫ ᱛᱮ ᱢᱟᱜ ᱢᱚᱬᱮ ᱠᱚ ᱵᱚᱸᱜᱟ ᱵᱩᱨᱩ ᱠᱮᱜᱼᱟ᱾ ᱱᱚᱣᱟ ᱵᱚᱸᱜᱟ ᱵᱩᱨᱩ ᱠᱟᱹᱢᱤ ᱦᱚᱨᱟ ᱫᱚ ᱱᱟᱭᱠᱮ ᱵᱟᱵᱟ ᱠᱚᱭᱮᱞ ᱦᱟᱸᱥᱫᱟᱜ ᱛᱤᱠᱤᱱᱟᱜ ᱟᱹᱭᱩᱨ ᱥᱩᱛᱩᱜ ᱛᱮ ᱦᱩᱭ ᱥᱟᱹᱛ ᱮᱱᱟ᱾ ᱛᱮᱥᱟᱨ ᱠᱷᱚᱵᱚᱨ, ᱵᱟᱞᱮᱥᱚᱨ ᱦᱚᱱᱚᱛ ᱵᱚᱥᱛᱟ ᱵᱚᱱᱚᱛ ᱨᱮ ᱢᱮᱱᱟᱜ ᱵᱮᱜᱩᱱᱤᱭᱟ ᱟᱹᱛᱩ ᱨᱮ ᱪᱟᱞᱟᱣᱮᱱ 19 ᱰᱤᱥᱮᱢᱵᱚᱨ ᱦᱤᱞᱚᱜ ᱵᱮᱜᱩᱱᱤᱭᱟ ᱯᱚᱧᱪᱟᱭᱮᱛ ᱨᱮ ᱢᱤᱫ ᱢᱟᱦᱟᱨᱤ ᱪᱤᱸᱰᱩ ᱮᱱᱮᱡ ᱠᱷᱮᱞᱚᱸᱰ ᱦᱮᱯᱨᱟᱣ ᱠᱚ ᱫᱚᱦᱚ ᱞᱮᱫᱼᱟ᱾ ᱚᱱᱟ ᱠᱷᱮᱞᱚᱸᱰ ᱦᱮᱯᱨᱟᱣ ᱨᱮ ᱤᱨᱟᱹᱞ ᱜᱚᱴᱟᱝ ᱜᱟᱫᱮᱞ ᱥᱮᱞᱮᱫ ᱠᱚ ᱛᱟᱦᱮᱸ ᱠᱟᱱᱟ᱾ ᱚᱱᱟ ᱪᱤᱸᱰᱩ ᱮᱱᱮᱡ ᱠᱷᱮᱞᱚᱸᱰ ᱦᱮᱯᱨᱟᱣ ᱫᱚ ᱚᱱᱟ ᱯᱚᱧᱪᱟᱭᱮᱛ ᱨᱤᱱᱤᱡ ᱥᱚᱨᱯᱚᱧᱪ ᱢᱟᱹᱱᱤᱡ ᱫᱮᱵᱤᱠᱟ ᱥᱚᱨᱮᱱ ᱛᱤᱠᱤᱱ ᱦᱚᱛᱮᱛᱮ ᱦᱩᱭ ᱥᱟᱹᱛ ᱮᱱᱟ᱾ ᱢᱟᱨᱟᱝ ᱯᱮᱲᱟ ᱞᱮᱠᱟᱛᱮ ᱵᱚᱥᱛᱟ ᱵᱚᱱᱚᱛ ᱨᱤᱱᱤᱡ ᱯᱟᱨᱥᱮᱛ ᱢᱟᱹᱱ ᱚᱱᱤᱞ ᱢᱚᱦᱟᱱᱛᱚ, ᱢᱟᱹᱱ ᱢᱚᱦᱟᱫᱮᱵ ᱫᱟᱥ ᱥᱮᱴᱮᱨ ᱠᱤᱱ ᱛᱟᱦᱮᱸ ᱠᱟᱱᱟ᱾ ᱥᱟᱱᱟᱢ ᱠᱚ ᱡᱚᱦᱟᱨ ᱜᱮ᱾ ᱠᱩᱰᱤᱭᱟ ᱜᱨᱟᱢ ᱯᱚᱧᱪᱟᱭᱮᱛ ᱨᱮᱱ ᱥᱚᱨᱯᱚᱧᱪ ᱫᱮᱵᱤᱠᱟ ᱥᱚᱨᱮᱱ᱾ ᱟᱫᱚ ᱱᱚᱰᱮ ᱪᱮᱫ ᱦᱩᱭᱱᱟ? ᱱᱚᱰᱮ ᱵᱮᱜᱩᱱᱤᱭᱟᱹ ᱴᱚᱞᱟ ᱡᱟᱦᱮᱨ ᱜᱟᱲ ᱤᱱᱫᱨᱟ ᱠᱞᱚᱵᱽ ᱦᱚᱲ ᱟᱹᱛᱩ ᱨᱮ ᱢᱤᱫᱴᱟᱝ ᱯᱷᱩᱴᱵᱚᱞ ᱴᱩᱨᱱᱟᱢᱮᱱᱴ ᱠᱷᱮᱞ ᱦᱩᱭᱱᱟ᱾ ᱪᱮᱫ ᱤᱫᱤ ᱠᱟᱛᱮ ᱱᱚᱣᱟ ᱫᱚ ᱦᱩᱭᱱᱟ? ᱡᱮ ᱟᱹᱞᱤᱧ ᱠᱟᱨᱡᱚᱠᱚᱞᱟᱯ ᱵᱷᱤᱛᱨᱤ ᱨᱮ ᱟᱹᱞᱤᱧ ᱡᱷᱚᱛᱚ ᱱᱚᱣᱟ ᱠᱟᱹᱢᱤ ᱠᱚ ᱞᱤᱧ ᱠᱚᱨᱟᱣᱟᱫ ᱠᱚ ᱛᱟᱦᱮᱸᱫ ᱫᱟᱨᱟᱭ ᱛᱮ ᱵᱚᱭᱦᱟ ᱠᱚᱠᱚ ᱢᱮᱱ ᱠᱮᱜᱼᱟ ᱡᱮ ᱡᱮᱦᱮᱛᱩ ᱟᱹᱵᱤᱱᱟᱜ ᱠᱟᱨᱡᱚᱠᱚᱞᱟᱯ ᱪᱟᱵᱟᱜ ᱠᱟᱱᱟ, ᱢᱤᱫ ᱡᱮᱠᱷᱟ ᱞᱮ ᱡᱟᱣᱨᱟ ᱯᱮᱭᱟ᱾ ᱚᱱᱟ ᱞᱟᱹᱜᱤᱫ ᱛᱮ ᱠᱷᱩᱵ ᱠᱚᱢ ᱥᱚᱢᱚᱭ ᱨᱮ ᱵᱚᱭᱦᱟ ᱠᱚᱠᱚ ᱟᱭᱳᱡᱚᱱᱟ ᱞᱮᱫᱼᱟ, ᱚᱱᱟᱛᱮ ᱱᱚᱣᱟ ᱠᱷᱮᱲᱚ ᱛᱮᱦᱮᱧ ᱦᱩᱭᱮᱱᱟ᱾ ᱱᱚᱣᱟ ᱫᱚ ᱱᱚᱝᱠᱟ ᱥᱮᱨᱢᱟ ᱠᱤ ᱦᱩᱭᱩᱜᱼᱟ ᱥᱮ ᱱᱚᱣᱟ ᱱᱤᱭᱟᱹ ᱫᱷᱟᱣ ᱜᱮ ᱦᱩᱭᱩᱜᱼᱟ? ᱵᱟᱝᱟ, ᱥᱮᱨᱢᱟ ᱠᱤ ᱫᱚ ᱦᱩᱭᱩᱜ ᱛᱟᱦᱮᱸᱫ ᱱᱟᱣᱟ ᱵᱚᱨᱥᱚ ᱨᱮ᱾ ᱱᱚᱣᱟ ᱫᱚ ᱱᱚᱝᱠᱟ ᱢᱟᱱᱮ ᱦᱩᱭᱮᱱᱟ ᱡᱮ, ᱡᱮᱦᱮᱛᱩ ᱟᱹᱞᱤᱧᱟᱜ ᱠᱟᱨᱡᱚᱠᱚᱞᱟᱯ ᱥᱮᱥᱚᱜ ᱠᱟᱱᱟ, ᱚᱱᱟ ᱞᱟᱹᱜᱤᱫ ᱛᱮᱠᱚ ᱞᱟᱹᱭ ᱦᱚᱪᱚ ᱠᱮᱜᱼᱟ ᱡᱮ ᱟᱞᱮ ᱟᱹᱵᱤᱱ ᱴᱷᱮᱱ ᱠᱷᱚᱱ ᱢᱤᱫᱴᱟᱝ ᱵᱤᱫᱟᱹᱭ ᱞᱮ ᱦᱟᱛᱟᱣᱟ᱾ ᱪᱮᱫ ᱠᱟᱨᱡᱚᱠᱚᱞᱟᱯ ᱠᱟᱱᱟ? ᱠᱟᱨᱡᱚᱠᱚᱞᱟᱯ ᱫᱚ ᱱᱚᱜᱼᱚᱭ ᱞᱤᱧ ᱥᱚᱨᱯᱚᱸᱪ ᱟᱠᱟᱱᱟ, ᱛᱚ ᱟᱹᱰᱤ ᱜᱟᱱ ᱞᱤᱧ ᱥᱟᱨᱦᱟᱣ ᱤᱫᱤ ᱞᱮᱫ ᱠᱚᱣᱟ, ᱚᱱᱟ ᱠᱷᱟᱹᱛᱤᱨ ᱛᱮ ᱡᱮ ᱯᱚᱫᱚᱵᱤ ᱨᱮᱞᱤᱧ ᱛᱟᱦᱮᱸ ᱠᱟᱱᱟ, ᱠᱟᱨᱡᱚᱠᱚᱞᱟᱯ ᱫᱚ ᱚᱱᱟᱜᱮ᱾ ᱟᱫᱚ ᱪᱮᱫ ᱪᱮᱫ ᱠᱚᱵᱤᱱ ᱩᱱᱱᱚᱛᱤ ᱟᱠᱟᱫ ᱞᱟᱹᱭ ᱵᱤᱱ? ᱩᱱᱱᱚᱛᱤ ᱢᱟ ᱯᱚᱧᱪᱟᱭᱮᱛ ᱨᱮᱢᱟ ᱟᱹᱰᱤ ᱜᱟᱱ ᱞᱤᱧ ᱩᱱᱱᱚᱛᱤ ᱟᱠᱟᱫ, ᱡᱮᱦᱮᱛᱩ ᱠᱞᱟᱵᱽ ᱞᱟᱹᱜᱤᱫ ᱛᱮᱦᱚᱸ ᱞᱤᱧ ᱩᱱᱱᱚᱛᱤ ᱟᱠᱟᱫ ᱜᱮᱭᱟ, ᱟᱹᱰᱤ ᱜᱟᱱ ᱞᱤᱧ ᱩᱱᱱᱚᱛᱤ ᱦᱚᱪᱚ ᱟᱠᱟᱫ ᱠᱚᱣᱟ᱾ ᱞᱟᱹᱭ ᱵᱤᱱ ᱠᱟᱹᱴᱤᱡ ᱪᱮᱫ ᱪᱮᱫ ᱵᱤᱱ ᱡᱮ ᱠᱞᱟᱵᱽ ᱚᱲᱟᱜ ᱞᱤᱧ ᱮᱢᱟᱫ ᱠᱚ ᱛᱟᱦᱮᱸᱫ, ᱚᱱᱟ ᱠᱟᱹᱢᱤ ᱠᱚ ᱪᱮᱫ ᱦᱚᱸ ᱵᱟᱭ ᱦᱩᱭ ᱫᱟᱲᱮᱭᱟᱜ ᱛᱟᱦᱮᱸᱫ᱾ ᱟᱫᱚ ᱚᱱᱟᱜᱮ ᱨᱮᱡᱤᱥᱴᱨᱮᱥᱚᱱ ᱦᱚᱪᱚ ᱠᱮᱫ ᱠᱚᱣᱟᱞᱤᱧ ᱟᱨ ᱠᱤᱪᱷᱤ ᱩᱱᱠᱩᱣᱟᱜ ᱥᱟᱦᱟᱡᱽᱡᱚ ᱥᱚᱦᱚᱡᱳᱜᱽ ᱠᱚᱞᱤᱧ ᱧᱟᱢ ᱦᱚᱪᱚ ᱠᱮᱫ ᱠᱚᱣᱟ᱾ ᱚᱱᱟ ᱞᱟᱹᱜᱤᱫ ᱛᱮ ᱜᱮᱞᱤᱧ ᱴᱚᱞᱟ ᱯᱚᱲᱟ ᱨᱮ, ᱴᱚᱞᱟ ᱯᱟᱲᱟ ᱠᱚᱨᱮ ᱟᱭᱢᱟ ᱜᱚᱴᱷᱚᱱ ᱞᱤᱧ ᱠᱟᱹᱢᱤ ᱞᱤᱧ ᱛᱚᱨᱟᱣ ᱟᱠᱟᱫᱼᱟ᱾ ମୁଁ ଗୌରାଙ୍ଗ ଚନ୍ଦ୍ର ବେହେରା, ପୂର୍ବତନ ବିଆରସିସି ବସ୍ତା ବ୍ଲକ, ଏବେ ଜଣେ ସମାଜସେବୀ ହିସାବରେ କାମ କରୁଅଛି। ସାର୍, ଏଠି କ'ଣ ହେଲା, କୁହନ୍ତୁ? ଆଜି ଏଠି ଜେହେରଲାଗ ନା ଜେହେରଗାଲ ଇନ୍ଦିରା ଆଦିବାସୀ କ୍ଲବ ବେଗୁନିଆ ଆନୁକୂଲ୍ୟରେ ଏକ ଫୁଟବଲ ଟୁର୍ଣ୍ଣାମେଣ୍ଟର ଆୟୋଜନ କରାଯାଇଥିଲା। ଏଥିରେ ଆଠଟି ଟିମ୍ ଅଂଶଗ୍ରହଣ କରିଥିଲେ। ଆଜି ଏଇଟା ଏକ ଦିବସୀୟ ଖେଳ ଥିଲା। ଏହି ଖେଳରେ ଏଇ ସକାଳ 9:30ରୁ 10 ଭିତରେ ଆରମ୍ଭ ହୋଇ 5:30 ସୁଦ୍ଧା ଏହାର ଉଦଯାପନ ସରିଯାଇଛି। ଏବଂ କିଏ କିଏ ଉପସ୍ଥିତ ଥିଲେ? ଆଜ୍ଞା, ଏଇ ମଞ୍ଚରେ ଉପସ୍ଥିତ ଥିଲେ ଆମର ବିଜୁ ଜନତା ଦଳର ବ୍ଲକ ସଭାପତି ଅନିଲ କୁମାର ମହାନ୍ତି, ଆଉ ଜଣେ ସମାଜସେବୀ ତଥା ଉପାଧ୍ୟକ୍ଷଙ୍କ ପ୍ରତିନିଧି ମହାଦେବ ଦାସ ଏବଂ କୁଡ଼ିଆ ଗ୍ରାମ ପଞ୍ଚାୟତର ସରପଞ୍ଚ ଦେବିକା ସରେନ ଏବଂ ବାହାରଦା ଗ୍ରାମ ପଞ୍ଚାୟତର ସରପଞ୍ଚଙ୍କର ପ୍ରତିନିଧି ପ୍ରକାଶ ବେହେରା, ଆଉ କିଛି ସମାଜସେବୀ, ଯୁବକ ବନ୍ଧୁ ତଥା ଆୟୋଜକ ବନ୍ଧୁ ଏବଂ ଗ୍ରାମବାସୀ, ଛୋଟ ଛୋଟ ପିଲାମାନେ, ମା, ମାଉସୀ, ଭାଇ, ଭଉଣୀ, ଏଇସବୁମାନେ ଉପସ୍ଥିତ ରହି ଆଜି ଖେଳକୁ ଉପଭୋଗ କରିବା ସଙ୍ଗେ ସଙ୍ଗେ ଖେଳ ପରିଚାଳନାରେ ମଧ୍ୟ ସହଯୋଗ କରିଥିଲେ। ପଞ୍ଚାୟତରେ ଅନେକ କିଛି ଉନ୍ନତିମୂଳକ କାର୍ଯ୍ୟ ହେଇଛି ଏଇ 5 ବର୍ଷ ଭିତରେ। ଆମର ସରପଞ୍ଚ ମହୋଦୟ କରିଛନ୍ତି। ଅନେକ ପୋଖରୀ ଘାଟ ସବୁ ତିଆରି ହେଇଛି, ଆଉ କ୍ଲବ୍ ଗୁଡ଼ାକ ସବୁ ତିଆରି ହେଇଛି, ଆଉ ତଥା ପାଣି ପଞ୍ଚାୟତ ଦୁଇଟା ପୂର୍ଣ୍ଣାଙ୍ଗ ସରିବା ସଙ୍ଗେ ଅନ୍ୟାନ୍ୟ ପାଣି ପଞ୍ଚାୟତ ଗୁଡ଼ାକର ସବୁ କାର୍ଯ୍ୟ ଆରମ୍ଭ ହେଇଛି। ଏଠି ବେଗୁନିଆ ପୋଲ, ଇଏ ଏକ ଫୁଟବ୍ରିଜ୍ ଥିଲା, ତାହା ଗୋଟେ ବଡ଼ ଧରଣର ପୋଲ ଆରମ୍ଭ ହେଇଛି। ତାପରେ ଆମର ଏଠି ବେଲଶୁଣି ପାଖରେ ଏକ ଇଏ ଆମର ପ୍ରୋଜେକ୍ଟ ଗୋଟେ ତିଆରି ହେଇଛି। ଆଉ ପଞ୍ଚାୟତ ଅଫିସ୍ ନଥିଲା, ସ୍ୱତନ୍ତ୍ର ପଞ୍ଚାୟତ ଅଫିସ୍ ଆମର। ଆମର ଲକ୍ଷ୍ୟ ଆହୁରି ଏ ପଞ୍ଚାୟତର କେମିତି ବିକାଶ ହେଇପାରିବ, ପ୍ରତ୍ୟେକ ଲୋକଙ୍କ ପାଖରେ କେମିତି ବିକାଶର ଧାରା ପହଞ୍ଚି ପାରିବ, ଇଏ ହେଉଛି ଆମର ସମ୍ପୂର୍ଣ୍ଣ ଭାବରେ ଲକ୍ଷ୍ୟ କୁଡ଼ିଆ ପଞ୍ଚାୟତର। ଏବଂ କୁଡ଼ିଆ ପଞ୍ଚାୟତକୁ ଏକ ଆଦର୍ଶ ପଞ୍ଚାୟତ ଭାବରେ ଗଠନ କରିବା ପାଇଁ ଆମର ସମ୍ପୂର୍ଣ୍ଣ ଭାବରେ ଏଇ ଲକ୍ଷ୍ୟ ରହିଛି। ଏଇଟା ଯେମିତି ଏକ ଆଦର୍ଶ ପଞ୍ଚାୟତ ହିସାବରେ ସାରା ଓଡ଼ିଶାର ନାମ କରୁ, ଏଇ ଲକ୍ଷ୍ୟ ନେଇକି ଆମେ ଚାଲିଛୁ। ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾